ᱟᱯᱮ ᱡᱚᱛᱚ ᱠᱚ ᱟᱨᱦᱚᱸ ᱢᱤᱫ ᱫᱷᱟᱣ ᱤᱧᱟᱹᱜ ᱤᱭᱩᱴᱤᱭᱩᱵ ᱪᱮᱱᱮᱞ ᱨᱮ ᱡᱚᱦᱟᱨ᱾ ᱡᱮᱭᱥᱮ ᱠᱤᱧ ᱞᱟᱹᱭ ᱠᱟᱜ ᱯᱮᱭᱟ, ᱤᱧᱟᱹᱜ ᱤᱭᱩᱴᱤᱭᱩᱵ ᱨᱮᱱᱟᱜ ᱧᱩᱛᱩᱢ ᱫᱚ ᱠᱟᱱᱟ ᱵᱮᱥᱨᱟ ᱨᱤᱠᱨᱤᱭᱮᱥᱚᱱ᱾ ᱟᱨ ᱛᱮᱦᱮᱧ ᱟᱯᱮ ᱱᱚᱣᱟ ᱵᱷᱤᱰᱤᱭᱳ ᱠᱮ ᱢᱟᱫᱷᱭᱚᱢ ᱛᱮ ᱞᱟᱹᱭ ᱟᱯᱮᱧ ᱢᱮᱱ ᱮᱫᱟ ᱡᱮ ᱢᱮᱱᱛᱮ ᱟᱯᱮ ᱤᱭᱩᱴᱤᱭᱩᱵ ᱪᱮᱱᱮᱞ ᱯᱮ ᱪᱟᱞᱟᱣ ᱮᱫᱟ ᱟᱨ ᱟᱯᱮ ᱱᱚᱣᱟ ᱵᱟᱰᱟᱭ ᱥᱟᱱᱟᱭᱮᱫ ᱯᱮᱭᱟ ᱡᱮ ᱢᱮᱱᱛᱮ ᱟᱯᱮᱭᱟᱜ ᱤᱭᱩᱴᱤᱭᱩᱵ ᱪᱮᱱᱮᱞ ᱛᱤᱱᱟᱹᱜ ᱦᱚᱲ ᱠᱚ ᱥᱟᱵᱥᱠᱨᱟᱭᱤᱵ ᱟᱠᱟᱫᱟ᱾ ᱛᱚ ᱚᱱᱟ ᱯᱮ ᱧᱮᱞ ᱫᱟᱲᱮᱭᱟᱜᱼᱟ ᱟᱯᱮ ᱥᱮᱴᱤᱝ ᱨᱮ ᱥᱮᱱ ᱠᱟᱛᱮ᱾ ᱛᱚ ᱪᱮᱫ ᱞᱮᱠᱟ ᱚᱱᱟ ᱧᱮᱞ ᱦᱩᱭᱩᱜᱼᱟ, ᱛᱮᱦᱮᱧ ᱱᱚᱣᱟ ᱵᱷᱤᱰᱤᱭᱳ ᱛᱮ ᱚᱱᱟᱜᱤᱧ ᱞᱟᱹᱭ ᱟᱯᱮᱭᱟ᱾ ᱟᱯᱮ ᱱᱚᱣᱟ ᱵᱷᱤᱰᱤᱭᱳ ᱞᱟᱥᱴ ᱦᱟᱹᱵᱤᱡ ᱧᱮᱞ ᱯᱮ ᱟᱨ ᱵᱟᱲᱟᱭ ᱯᱮ᱾ ᱵᱟᱯᱮ ᱵᱟᱲᱟᱭ, ᱵᱚᱦᱩᱛ ᱦᱚᱲ ᱠᱚ ᱵᱟᱲᱟᱭ ᱜᱮᱭᱟ, ᱟᱭᱢᱟ ᱚᱱᱠᱟ ᱦᱚᱲ ᱢᱮᱱᱟᱜ ᱠᱚᱣᱟ, ᱥᱟᱱᱟᱢ ᱠᱚ ᱵᱟᱲᱟᱭᱟ᱾ ᱟᱨ ᱡᱟᱦᱟᱸᱭ ᱵᱟᱠᱚ ᱵᱟᱲᱟᱭᱟ ᱟᱨ ᱧᱮᱞ ᱥᱟᱱᱟᱭᱮᱫ ᱠᱚᱣᱟ ᱠᱤ ᱤᱧᱟᱹᱜ ᱪᱮᱱᱮᱞ ᱛᱤᱱᱟᱹᱜ ᱦᱚᱲ ᱠᱚ ᱥᱟᱵᱥᱠᱨᱟᱭᱤᱵ ᱟᱠᱟᱫᱟ, ᱛᱚ ᱚᱱᱟ ᱵᱚᱱ ᱧᱮᱞ ᱫᱟᱲᱮᱭᱟᱜᱼᱟ᱾ ᱴᱷᱤᱠ ᱜᱮᱭᱟ, ᱛᱚ ᱫᱮᱞᱟ ᱵᱚᱱ ᱧᱮᱞ ᱞᱮᱜᱮ᱾ ᱢᱟ ᱛᱚᱵᱮ ᱵᱚᱱ ᱮᱛᱚᱦᱚᱵ ᱞᱮᱜᱮ ᱠᱤ ᱟᱵᱚ ᱟᱵᱚᱣᱟᱜ ᱤᱭᱩᱴᱤᱭᱩᱵ ᱪᱮᱱᱮᱞ ᱨᱮ ᱛᱤᱱᱟᱹᱜ ᱥᱟᱵᱥᱠᱨᱟᱭᱵᱟᱨ ᱢᱮᱱᱟᱜ ᱠᱚᱣᱟ, ᱱᱚᱣᱟ ᱪᱤᱠᱟᱹ ᱛᱮᱵᱚᱱ ᱧᱮᱞ ᱫᱟᱲᱮᱭᱟᱜᱼᱟ, ᱩᱱᱠᱩ ᱚᱠᱚᱭ ᱚᱠᱚᱭ ᱠᱚ ᱥᱟᱵᱥᱠᱨᱟᱭᱤᱵ ᱟᱠᱟᱫ ᱛᱟᱵᱚᱱᱟ, ᱚᱱᱟ ᱞᱤᱥᱴ ᱟᱵᱚ ᱪᱤᱠᱟᱹ ᱛᱮᱵᱚᱱ ᱧᱮᱞ ᱠᱮᱭᱟ᱾ ᱛᱚ ᱥᱚᱵᱥᱮ ᱯᱟᱦᱞᱮ ᱡᱮᱥᱮ ᱞᱟᱦᱟ ᱵᱷᱤᱰᱤᱭᱳ ᱨᱤᱧ ᱞᱟᱹᱭᱟᱫ ᱯᱮ ᱛᱟᱦᱮᱱᱟ, ᱟᱯᱮ ᱤᱭᱩᱴᱤᱭᱩᱵ ᱨᱮ ᱵᱚᱞᱚᱜ ᱯᱮ᱾ ᱤᱭᱩᱴᱤᱭᱩᱵ ᱨᱮ ᱥᱚᱵᱥᱮ ᱢᱚᱡᱽ ᱢᱮᱱᱟᱜᱼᱟ ᱚᱯᱥᱚᱱ, ᱛᱚ ᱜᱩᱜᱚᱞ ᱠᱨᱳᱢ ᱠᱷᱚᱱ ᱵᱚᱞᱚᱜ ᱦᱩᱭᱩᱜᱼᱟ᱾ ᱜᱩᱜᱚᱞ ᱠᱨᱳᱢ ᱤᱧᱟᱹᱜ ᱨᱮ ᱢᱮᱱᱟᱜᱼᱟ ᱚᱞᱨᱮᱰᱤ᱾ ᱵᱚᱞᱚᱜ ᱟᱵᱚᱱ ᱱᱚᱰᱮ᱾ ᱜᱩᱜᱚᱞ ᱠᱨᱳᱢ ᱨᱮ ᱵᱚᱞᱚ ᱠᱟᱛᱮ ᱳᱯᱮᱱᱚᱜ ᱠᱟᱱᱟ᱾ ᱡᱮᱥᱮ ᱱᱚᱣᱟ ᱜᱩᱜᱚᱞ ᱠᱨᱳᱢ ᱨᱮᱵᱚᱱ ᱵᱚᱞᱚᱭᱮᱱᱟ᱾ ᱱᱚᱰᱮ ᱵᱚᱞᱚ ᱠᱟᱛᱮ ᱱᱚᱰᱮ ᱵᱚᱱ ᱧᱮᱞ ᱠᱮᱭᱟ, ᱥᱟᱯᱷᱟ ᱧᱮᱞᱚᱜ ᱠᱟᱱᱟ ᱢᱤᱫᱴᱮᱱ, ᱱᱚᱰᱮ ᱚᱞ ᱟᱠᱟᱱᱟ ᱠᱨᱤᱭᱮᱴᱚᱨ ᱥᱴᱩᱰᱤᱭᱳ ᱰᱮᱥᱵᱳᱨᱰ᱾ ᱞᱟᱛᱟᱨ ᱨᱮᱵᱚᱱ ᱦᱤᱡᱩᱜᱼᱟ, ᱱᱚᱰᱮ ᱢᱮᱱᱟᱜᱼᱟ ᱠᱚᱢᱤᱭᱩᱱᱤᱴᱤ᱾ ᱱᱚᱣᱟ ᱠᱚᱢᱤᱭᱩᱱᱤᱴᱤ ᱨᱮ ᱠᱞᱤᱠ ᱟᱵᱚᱱ᱾ ᱠᱚᱢᱤᱭᱩᱱᱤᱴᱤ ᱨᱮ ᱠᱞᱤᱠ ᱠᱟᱛᱮ ᱱᱚᱣᱟ ᱡᱷᱤᱡᱩᱜ ᱠᱟᱱᱟ, ᱱᱚᱣᱟ ᱡᱷᱤᱡ ᱦᱚᱸ ᱞᱟᱜᱽᱵᱷᱟᱜᱽ ᱡᱷᱤᱡ ᱮᱱᱟ, ᱥᱮ ᱵᱚᱱ ᱞᱟᱹᱴᱩ ᱧᱚᱜᱟ ᱱᱚᱣᱟ᱾ ᱱᱚᱣᱟ ᱠᱚᱢᱤᱭᱩᱱᱤᱴᱤ ᱨᱮ ᱦᱮᱡ ᱠᱟᱛᱮ ᱵᱟᱫ ᱱᱚᱰᱮ ᱚᱞ ᱠᱚᱢᱤᱭᱩᱱᱤᱴᱤ ᱠᱞᱤᱠ ᱦᱩᱭᱱᱟ, ᱤᱥᱠᱮ ᱞᱟᱛᱟᱨ ᱨᱮ ᱢᱮᱱᱟᱜᱼᱟ ᱠᱚᱢᱮᱱᱴ, ᱥᱟᱵᱥᱠᱨᱟᱭᱵᱟᱨᱥ᱾ ᱱᱚᱣᱟ ᱥᱟᱵᱥᱠᱨᱟᱭᱵᱟᱨᱥ ᱱᱚᱰᱮ ᱡᱟᱦᱟᱸ ᱨᱮ ᱚᱞ ᱟᱠᱟᱱᱟ, ᱱᱚᱰᱮ ᱵᱚᱱ ᱠᱞᱤᱠᱟ᱾ ᱱᱚᱣᱟ ᱳᱯᱮᱱᱚᱜ ᱠᱟᱱᱟ᱾ ᱱᱚᱰᱮ ᱧᱮᱞᱟᱵᱚᱱ, ᱱᱚᱣᱟ ᱞᱟᱹᱴᱩᱭᱮᱫᱟᱹᱧ, ᱥᱟᱯᱷᱟ ᱵᱚᱱ ᱧᱮᱞ ᱫᱟᱲᱮᱭᱟᱜᱼᱟ᱾ ᱱᱚᱰᱮ ᱚᱞ ᱟᱠᱟᱱᱟ, ᱱᱚᱰᱮ ᱚᱞ ᱟᱠᱟᱱᱟ ᱥᱟᱵᱥᱠᱨᱟᱭᱵᱟᱨᱥ ᱨᱮ, ᱱᱚᱰᱮ ᱵᱚᱱ ᱧᱮᱞ ᱠᱮᱭᱟ ᱚᱞ ᱟᱠᱟᱱᱟ ᱥᱟᱵᱥᱠᱨᱟᱭᱵᱟᱨᱥ 162, ᱭᱟᱱᱤ ᱠᱤ ᱤᱧᱟᱹᱜ ᱪᱮᱱᱮᱞ, ᱤᱭᱩᱴᱤᱭᱩᱵ ᱪᱮᱱᱮᱞ ᱨᱮᱱᱟᱜ ᱧᱩᱛᱩᱢ ᱫᱚ ᱵᱮᱥᱨᱟ ᱨᱤᱠᱨᱤᱭᱮᱥᱚᱱ ᱠᱟᱱᱟ, ᱚᱱᱟ ᱫᱚ 162 ᱦᱚᱲ ᱠᱚ ᱥᱟᱵᱥᱠᱨᱟᱭᱤᱵ ᱟᱠᱟᱫᱟ᱾ ᱟᱨ ᱱᱚᱰᱮ ᱵᱚᱱ ᱧᱮᱞ ᱫᱟᱲᱮᱭᱟᱜᱼᱟ ᱚᱠᱚᱭ ᱚᱠᱚᱭ ᱠᱚ ᱥᱟᱵᱥᱠᱨᱟᱭᱤᱵ ᱟᱠᱟᱫᱟ, ᱩᱱᱠᱩᱣᱟᱜ ᱦᱚᱸ ᱞᱤᱥᱴ ᱦᱮᱡ ᱟᱠᱟᱱᱟ᱾ ᱟᱨ ᱱᱚᱜᱼᱚᱭ ᱢᱮᱱᱟᱜ ᱠᱚᱣᱟ ᱥᱳᱢᱳ ᱨᱟᱭᱤᱴ, ᱠᱨᱩ ᱴᱤᱵᱷᱤ, ᱟᱨ ᱟᱭᱢᱟ ᱞᱮᱠᱟᱱ ᱠᱚ ᱱᱚᱝᱠᱟ ᱢᱮᱱᱟᱜ ᱠᱚᱣᱟ ᱱᱚᱰᱮ ᱦᱟᱹᱵᱤᱡ᱾ ᱟᱨ ᱱᱩᱠᱩ ᱪᱷᱟᱲᱟ ᱠᱚ ᱩᱫᱩᱜ ᱠᱟᱱᱟ, ᱡᱚᱛᱚ ᱵᱟᱠᱚ ᱩᱫᱩᱜ ᱠᱟᱱᱟ᱾ ᱟᱨ ᱡᱚᱛᱚ ᱧᱮᱞ ᱞᱟᱹᱜᱤᱫ ᱥᱟᱱᱟᱭᱮᱫ ᱵᱚᱱ ᱠᱷᱟᱱ ᱱᱚᱰᱮ ᱞᱳᱰ ᱢᱳᱨ ᱵᱚᱱ, ᱛᱚ ᱞᱳᱰ ᱢᱳᱨ ᱠᱟᱛᱮ ᱵᱚᱱ ᱧᱮᱞᱟ, ᱱᱚᱰᱮ ᱟᱨᱦᱚᱸ ᱠᱚ ᱦᱤᱡᱩᱜᱼᱟ᱾ ᱳᱯᱮᱱ ᱮᱱᱟ, ᱱᱩᱠᱩ ᱡᱷᱤᱡ ᱤᱫᱤᱭᱮᱱᱟ ᱠᱚ᱾ ᱱᱩᱠᱩ ᱫᱚ ᱥᱟᱵᱥᱠᱨᱟᱭᱵᱟᱨ ᱠᱟᱱᱟ ᱠᱚ, ᱡᱚᱛᱚ ᱵᱟᱠᱚ ᱦᱮᱡ ᱞᱮᱱᱟ᱾ ᱛᱚᱵᱮ ᱞᱳᱰ ᱢᱳᱨ ᱱᱚᱰᱮ ᱟᱨᱦᱚᱸ ᱫᱟᱵᱟᱣ ᱠᱟᱛᱮ ᱵᱚᱱ ᱧᱮᱞ ᱫᱟᱲᱮᱭᱟᱜᱼᱟ᱾ ᱛᱚ ᱱᱚᱣᱟ ᱨᱮᱵᱚᱱ ᱧᱮᱞ ᱠᱮᱭᱟ ᱠᱤ ᱡᱮᱥᱮ ᱥᱟᱢᱩᱨᱟᱭ ᱠᱨᱩ ᱴᱤᱵᱷᱤ, ᱩᱱᱤ ᱨᱮᱱ ᱛᱤᱥᱮ ᱥᱟᱵᱥᱠᱨᱟᱭᱤᱵ ᱠᱟᱫᱟ ᱚᱱᱟ ᱵᱚᱱ ᱧᱮᱞ᱾ ᱥᱤᱱᱥ ᱥᱟᱵᱥᱠᱨᱟᱭᱤᱵ, ᱥᱤᱱᱥ ᱛᱤᱥᱮ ᱥᱟᱵᱥᱠᱨᱟᱭᱤᱵ ᱠᱟᱫᱟ, 4 ᱰᱮ ᱞᱟᱦᱟᱨᱮ, 4 ᱫᱤᱱ ᱞᱟᱦᱟᱨᱮ ᱥᱟᱵᱥᱠᱨᱟᱭᱤᱵ ᱠᱟᱫᱟ᱾ ᱩᱱᱤ ᱨᱮᱱ ᱥᱟᱵᱥᱠᱨᱟᱭᱵᱟᱨ ᱛᱤᱱᱟᱹᱜ ᱢᱮᱱᱟᱜ ᱠᱚᱣᱟ, 202 ᱴᱤ ᱢᱮᱱᱟᱜ ᱠᱚᱣᱟ᱾ ᱱᱚᱝᱠᱟ ᱠᱟᱛᱮ ᱵᱚᱱ ᱧᱮᱞ ᱫᱟᱲᱮᱭᱟᱜᱼᱟ᱾ ᱟᱨ ᱫᱚᱥᱟᱨ ᱵᱟᱛ ᱱᱚᱣᱟ ᱨᱮ ᱞᱟᱹᱭ ᱥᱟᱱᱟᱭᱮᱫᱤᱧ ᱛᱟᱦᱮᱱᱟ, ᱱᱚᱣᱟ ᱫᱚ ᱱᱚᱰᱮ ᱫᱚ ᱥᱟᱵᱥᱠᱨᱟᱭᱵᱟᱨ ᱞᱤᱥᱴ ᱫᱚ ᱥᱤᱨᱯ ᱩᱱᱠᱩ ᱜᱮᱵᱚᱱ ᱧᱮᱞ ᱫᱟᱲᱮᱭᱟᱠᱚᱣᱟ ᱡᱟᱦᱟᱸᱭ ᱫᱚ ᱤᱭᱩᱴᱤᱭᱩᱵ ᱨᱮ ᱪᱮᱱᱮᱞ ᱢᱮᱱᱟᱜ ᱛᱟᱠᱚᱣᱟ ᱟᱨ ᱩᱱᱠᱩ ᱦᱚᱸ ᱤᱭᱩᱴᱤᱭᱩᱵ ᱨᱮ ᱵᱷᱤᱰᱤᱭᱳ ᱠᱚ ᱟᱯᱞᱳᱰ ᱮᱫᱟ, ᱟᱨ ᱩᱱᱠᱩ ᱟᱵᱚᱣᱟᱜ ᱪᱮᱱᱮᱞ ᱠᱚ ᱟᱯᱞᱳᱰ ᱟᱠᱟᱫ ᱠᱷᱟᱱ ᱩᱱᱠᱩ ᱜᱮᱵᱚᱱ ᱧᱮᱞ ᱫᱟᱲᱮᱭᱟᱠᱚᱣᱟ ᱥᱟᱵᱥᱠᱨᱟᱭᱵᱟᱨ ᱞᱤᱥᱴ ᱫᱚ᱾ ᱱᱩᱠᱩ ᱫᱚ ᱱᱚᱝᱠᱟᱱ ᱥᱟᱵᱥᱠᱨᱟᱭᱵᱟᱨ ᱠᱟᱱᱟ ᱠᱚ ᱡᱟᱦᱟᱸᱭ ᱫᱚ ᱤᱭᱩᱴᱤᱭᱩᱵ ᱨᱮ ᱪᱮᱱᱮᱞ ᱢᱮᱱᱟᱜ ᱛᱟᱠᱚᱣᱟ ᱟᱨ ᱤᱭᱩᱴᱤᱭᱩᱵ ᱨᱮ ᱵᱷᱤᱰᱤᱭᱳ ᱠᱚ ᱰᱟᱞᱟᱣ ᱮᱫᱟ᱾ ᱱᱚᱣᱟ ᱜᱮ ᱚᱛᱤᱨᱤᱠᱛ ᱢᱮᱱ ᱠᱮᱭᱟᱢ ᱱᱩᱠᱩ ᱤᱠᱟᱹ ᱠᱟᱛᱮ ᱟᱨᱦᱚᱸ ᱚᱱᱠᱟ ᱟᱭᱢᱟ ᱥᱟᱵᱥᱠᱨᱟᱭᱵᱟᱨ ᱢᱮᱱᱟᱜ ᱠᱚᱣᱟ ᱡᱟᱦᱟᱸᱭ ᱫᱚ ᱤᱭᱩᱴᱤᱭᱩᱵ ᱠᱚ ᱪᱟᱞᱟᱣᱟ, ᱡᱟᱦᱟᱸᱭ ᱫᱚ ᱪᱮᱱᱮᱞ ᱫᱚ ᱵᱟᱹᱱᱩᱜ ᱛᱟᱠᱚᱣᱟ, ᱠᱷᱟᱹᱞᱤ ᱮᱱᱴᱟᱨᱴᱮᱱᱢᱮᱱᱴ ᱞᱟᱹᱜᱤᱫ ᱠᱚ ᱪᱟᱞᱟᱣᱟ᱾ ᱩᱱᱠᱩ ᱠᱚ ᱥᱟᱵᱥᱠᱨᱟᱭᱤᱵ ᱟᱠᱟᱫ ᱛᱟᱵᱚᱱ ᱠᱷᱟᱱ ᱩᱱᱠᱩ ᱫᱚ ᱱᱚᱣᱟ ᱥᱟᱵᱥᱠᱨᱟᱭᱤᱵ ᱞᱤᱥᱴ ᱨᱮ ᱵᱟᱠᱚ ᱦᱤᱡᱩᱜᱼᱟ, ᱩᱱᱠᱩ ᱫᱚ ᱵᱟᱵᱚᱱ ᱧᱮᱞ ᱫᱟᱲᱮᱭᱟᱠᱚᱣᱟ᱾ ᱱᱚᱣᱟ ᱫᱚ ᱤᱭᱩᱴᱤᱭᱩᱵ, ᱱᱚᱣᱟ ᱫᱚ ᱜᱩᱜᱚᱞᱟᱜ, ᱢᱮᱱ ᱠᱮᱭᱟᱢ ᱤᱭᱩᱴᱤᱭᱩᱵᱟᱜ ᱢᱤᱫᱴᱮᱱ ᱨᱩᱞᱥ ᱠᱟᱱ ᱜᱮᱭᱟ᱾ ᱟᱨ ᱚᱱᱠᱟ ᱞᱮᱠᱟᱛᱮ ᱵᱚᱞᱮ ᱢᱮᱱᱤᱧ ᱢᱮᱱᱮᱫ ᱠᱟᱱ ᱛᱟᱦᱮᱱᱟ, ᱥᱤᱨᱯ ᱵᱚᱞᱮ ᱩᱱᱠᱩ ᱥᱟᱵᱥᱠᱨᱟᱭᱵᱟᱨ ᱜᱮᱵᱚᱱ ᱧᱮᱞ ᱫᱟᱲᱮᱭᱟᱠᱚᱣᱟ ᱡᱟᱦᱟᱸᱭ ᱫᱚ ᱤᱭᱩᱴᱤᱭᱩᱵ ᱨᱮ ᱮᱠᱟᱣᱩᱱᱴ ᱢᱮᱱᱟᱜ ᱛᱟᱠᱚᱣᱟ, ᱤᱭᱩᱴᱤᱭᱩᱵ ᱨᱮ ᱵᱷᱤᱰᱤᱭᱳ ᱠᱚ ᱟᱯᱞᱳᱰ ᱮᱫᱟ ᱟᱨ ᱩᱱᱠᱩ ᱟᱵᱚᱣᱟᱜ ᱪᱮᱱᱮᱞ ᱠᱚ ᱥᱟᱵᱥᱠᱨᱟᱭᱤᱵ ᱟᱠᱟᱫᱟ, ᱛᱚᱵᱮ ᱠᱷᱟᱱ ᱩᱱᱠᱩ ᱫᱚᱵᱚᱱ ᱞᱤᱥᱴ ᱨᱮᱵᱚᱱ ᱧᱮᱞ ᱫᱟᱲᱮᱭᱟᱠᱚᱣᱟ᱾ ᱟᱨ ᱡᱟᱦᱟᱸᱭ ᱵᱟᱠᱚ ᱪᱮᱱᱮᱞ ᱵᱟᱹᱱᱩᱜ ᱛᱟᱠᱚᱣᱟ, ᱡᱟᱦᱟᱸᱭ ᱵᱟᱠᱚ ᱵᱷᱤᱰᱤᱭᱳ ᱠᱚ ᱟᱯᱞᱳᱰ ᱟᱠᱟᱫᱟ, ᱩᱱᱠᱩ ᱠᱚ ᱥᱟᱵᱥᱠᱨᱟᱭᱤᱵ ᱟᱠᱟᱫ ᱛᱟᱵᱚᱱᱟ, ᱩᱱᱠᱩ ᱫᱚ ᱵᱟᱵᱚᱱ ᱧᱮᱞ ᱫᱟᱲᱮᱭᱟᱠᱚᱣᱟ᱾ ᱛᱚᱵᱮ ᱵᱚᱭᱦᱟ, ᱱᱚᱣᱟ ᱵᱷᱤᱰᱤᱭᱳ ᱯᱟᱥᱮᱡ ᱟᱯᱮ ᱯᱮ ᱵᱩᱡᱷᱟᱹᱣ ᱠᱮᱫᱟ ᱱᱚᱣᱟ ᱵᱷᱤᱰᱤᱭᱳ ᱛᱮ ᱵᱚᱞᱮ ᱪᱮᱫ ᱞᱮᱠᱟ ᱥᱟᱵᱥᱠᱨᱟᱭᱵᱟᱨ ᱞᱤᱥᱴ ᱵᱚᱱ ᱧᱮᱞ ᱫᱟᱲᱮᱭᱟᱜᱼᱟ, ᱚᱠᱚᱭ ᱚᱠᱚᱭ ᱠᱚ ᱥᱟᱵᱥᱠᱨᱟᱭᱤᱵ ᱟᱠᱟᱫ ᱛᱟᱵᱚᱱᱟ᱾ ᱟᱨ ᱱᱚᱣᱟᱧ ᱧᱮᱞ ᱦᱚᱪᱚ ᱠᱮᱫ ᱯᱮᱭᱟ᱾ ᱟᱜᱟᱨ ᱱᱚᱣᱟ ᱵᱷᱤᱰᱤᱭᱳ ᱟᱯᱮ ᱢᱚᱸᱡᱽ ᱯᱮ ᱵᱩᱡᱷᱟᱹᱣ ᱠᱟᱫᱟ, ᱟᱪᱪᱷᱟ ᱯᱮ ᱵᱩᱡᱷᱟᱹᱣ ᱠᱟᱫᱟ, ᱛᱚ ᱵᱷᱤᱰᱤᱭᱳ ᱤᱧᱟᱹᱜ ᱥᱟᱵᱥᱠᱨᱟᱭᱤᱵ ᱛᱤᱧ ᱯᱮ ᱪᱮᱱᱮᱞ ᱦᱚᱸ, ᱵᱷᱤᱰᱤᱭᱳ ᱦᱚᱸ ᱞᱟᱭᱤᱠ ᱯᱮ, ᱟᱨ ᱟᱯᱮ ᱨᱮᱱ ᱜᱟᱛᱮ ᱠᱚᱦᱚᱸ ᱥᱮᱭᱟᱨ ᱠᱚ ᱯᱮ, ᱟᱨ ᱤᱧᱟᱹᱜ ᱪᱮᱱᱮᱞ ᱧᱮᱞ ᱛᱮᱜᱮ ᱛᱟᱦᱮᱱ ᱯᱮ, ᱪᱮᱫ ᱛᱮᱜᱮ ᱛᱟᱦᱮᱱ ᱯᱮ᱾ ᱟᱨᱦᱚᱸ ᱵᱚᱱ ᱧᱟᱯᱟᱢᱚᱜᱼᱟ ᱱᱮᱠᱥᱴ ᱵᱷᱤᱰᱤᱭᱳ ᱨᱮ᱾ ᱢᱟ ᱛᱚᱵᱮ ᱫᱩᱞᱟᱹᱲ ᱡᱚᱦᱟᱨ᱾